ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱪᱟᱥ ᱠᱟᱹᱢᱤ ᱨᱮ ᱠᱟᱹᱭᱛᱩᱠ ᱵᱮᱵᱚᱦᱟᱨ ᱠᱟᱛᱮ ᱟᱹᱰᱤ ᱠᱚᱢ ᱚᱠᱛᱚ ᱨᱮ ᱵᱟᱹᱲᱛᱤ ᱠᱟᱹᱢᱤ ᱦᱩᱭᱩᱜ ᱠᱟᱱᱟ᱾ ᱢᱟᱞᱫᱟ ᱦᱟᱵᱤᱵᱽᱯᱩᱨ ᱨᱮ ᱵᱟᱥ ᱜᱟᱹᱰᱤ ᱛᱮ ᱢᱚᱴᱚᱨ ᱥᱟᱭᱠᱮᱞ ᱛᱮ ᱪᱟᱞᱟᱜ ᱠᱟᱱ ᱛᱟᱦᱮᱸ ᱠᱟᱱ ᱵᱟᱨ ᱦᱚᱲ ᱠᱚ ᱛᱟᱹᱠᱤᱡ ᱟᱠᱟᱫ ᱠᱤᱱᱟᱹ᱾ ᱢᱟᱹᱡᱷᱤ ᱯᱟᱨᱜᱟᱱᱟ ᱢᱚᱦᱚᱞᱟᱜ ᱥᱚᱢᱟᱡᱽ ᱥᱚᱪᱮᱛᱚᱱᱚᱛᱟ ᱜᱟᱞᱢᱟᱨᱟᱣ ᱵᱟᱸᱠᱩᱲᱟ ᱡᱮᱞᱟ ᱵᱤᱥᱱᱩᱯᱩᱨ ᱥᱩᱨ ᱵᱮᱱᱟ ᱪᱚᱯᱲᱟ ᱨᱮ ᱦᱩᱭᱱᱟ᱾ ᱚᱠᱛᱚ ᱛᱤᱱᱟᱹᱜ ᱞᱟᱦᱟ ᱪᱟᱞᱟᱜ ᱠᱟᱱᱟ, ᱚᱱᱠᱟ ᱜᱮ ᱥᱟᱬᱮᱥ ᱨᱮᱱᱟᱜ ᱞᱟᱦᱟᱱᱛᱤ ᱠᱟᱹᱢᱤ ᱦᱚᱨᱟ ᱟᱛᱳ ᱫᱤᱥᱚᱢ ᱨᱮ ᱥᱮᱴᱮᱨᱚᱜ ᱠᱟᱱᱟ᱾ ᱥᱟᱬᱮᱥ ᱨᱮᱱᱟᱜ ᱫᱟᱱ ᱠᱟᱹᱢᱤ ᱨᱮ ᱞᱟᱜᱟᱣ ᱠᱟᱛᱮ ᱪᱟᱥᱵᱟᱥ ᱨᱮᱱᱟᱜ ᱠᱟᱹᱢᱤ ᱦᱚᱸ ᱟᱹᱰᱤ ᱠᱚᱢ ᱚᱠᱛᱚ ᱨᱮ ᱵᱟᱹᱲᱛᱤ ᱠᱟᱹᱢᱤ ᱠᱟᱛᱮ ᱢᱟᱹᱱᱢᱤ ᱡᱤᱭᱚᱱ ᱨᱮ ᱡᱤᱛᱠᱟᱹᱨ ᱪᱤᱨ ᱦᱤᱯᱤᱲᱚᱜ ᱠᱟᱱᱟ᱾ ᱱᱟᱦᱟᱜ ᱫᱚ ᱟᱛᱳ ᱫᱤᱥᱚᱢ ᱠᱚᱨᱮ ᱥᱟᱱᱟᱢ ᱠᱟᱹᱢᱤ ᱠᱚᱨᱮ ᱜᱮ ᱠᱟᱹᱭᱛᱩᱠ ᱨᱮᱱᱟᱜ ᱵᱮᱵᱷᱟᱨ ᱧᱮᱞᱚᱜ ᱠᱟᱱᱟ᱾ ᱚᱱᱠᱟ ᱜᱮ ᱪᱟᱥ ᱯᱟᱱᱛᱷᱟ ᱦᱩᱲᱩ ᱤᱨ ᱠᱟᱹᱢᱤ ᱨᱮ ᱦᱩᱲᱩ ᱤᱨ ᱢᱮᱥᱤᱱ ᱵᱮᱵᱷᱟᱨ ᱠᱟᱛᱮ ᱟᱹᱰᱤ ᱠᱚᱢ ᱚᱠᱛᱚ ᱨᱮ ᱥᱚᱞᱦᱮ ᱛᱮᱜᱮ ᱟᱹᱰᱤ ᱵᱟᱹᱲᱛᱤ ᱠᱟᱹᱢᱤᱜ ᱠᱟᱱᱟ᱾ ᱦᱚᱲ ᱞᱮᱠᱷᱟ ᱵᱚᱱ ᱥᱟᱸᱜᱮᱜ ᱠᱟᱱ ᱨᱮᱦᱚᱸ ᱡᱚᱛᱷᱟᱛ ᱚᱠᱛᱚ ᱢᱩᱱᱤᱥ ᱠᱟᱹᱢᱤᱱ ᱵᱟᱝ ᱠᱚ ᱧᱟᱯᱟᱢ ᱠᱟᱱᱟ᱾ ᱥᱟᱬᱮᱥ ᱨᱮᱱᱟᱜ ᱫᱟᱱ ᱞᱮᱠᱟᱛᱮ ᱚᱱᱟ ᱢᱩᱱᱤᱥ ᱠᱟᱹᱢᱤᱱ ᱵᱟᱝ ᱠᱚ ᱧᱟᱢᱚᱜ ᱠᱟᱱᱟ, ᱚᱱᱟ ᱟᱱᱟᱴ ᱫᱚᱭ ᱯᱩᱨᱟᱹᱣ ᱮᱫᱟ ᱱᱟᱦᱟᱜ ᱥᱚᱥᱱᱚᱜ ᱯᱨᱚᱡᱩᱠᱛᱤ ᱥᱟᱬᱮᱥ ᱨᱮᱱᱟᱜ ᱫᱟᱱ ᱠᱟᱹᱭᱛᱩᱠ ᱦᱩᱲᱩ ᱤᱨ ᱢᱮᱥᱤᱱ᱾ ᱟᱹᱰᱤ ᱠᱚᱢ ᱚᱠᱛᱚ ᱨᱮ ᱪᱟᱥ ᱠᱟᱹᱢᱤ ᱦᱩᱲᱩ ᱤᱨ ᱥᱟᱢᱴᱟᱣ ᱮᱫᱟᱭ᱾ ᱚᱱᱟ ᱤᱫᱤ ᱠᱟᱛᱮ ᱪᱟᱹᱥᱤ ᱦᱚᱲ ᱪᱮᱫ ᱠᱚ ᱢᱮᱱ ᱮᱫᱟ, ᱚᱱᱟ ᱜᱮᱵᱚᱱ ᱟᱸᱡᱚᱢ ᱜᱚᱫ ᱧᱮᱞ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱵᱮᱞᱫᱟ ᱠᱷᱚᱱ ᱥᱩᱨᱮᱱᱫᱨᱚᱱᱟᱛᱷ ᱦᱮᱢᱵᱨᱚᱢ᱾ আপনার নাম বলুন। মধুসূদন মাহাতো। আচ্ছা, এই যে আপনার মেশিনে ধান কাটার ফলে, হ্যাঁ, আপনাদের উপকারটা কি হচ্ছে? উপকার বলতে লোকজনের অভাব, লোকজন লেবার না পাওয়ার দরুন গাড়ি দেখে বসে থাকতে হচ্ছে। গাড়ি কাটতে গেলে একটা সুবিধা, কম পয়সার মধ্যে হয়ে যাচ্ছে, কিন্তু খড় লোকসান হলে কি হবে, লোকজনের অভাবে বাধ্য তো ধান কাটা মেশিন দিয়ে। তাহলে এটা বলতে চাইছেন, সময় যত এগোচ্ছে তখন প্রযুক্তিও এগিয়ে আসছে, আর মুনিশ কামিন পাওয়া যাচ্ছে না, এই জন্য আপনার মেশিনে কাটছেন। এই যে মেশিনে কাটছেন, এতে আপনার লাভ হচ্ছে কি? হ্যাঁ, মেশিনের কাটা লাভ বলতে তেমন কিছু নয়। একটা জিনিস পরিষ্কার হয়ে বেরিয়ে আসছে, আর খড়টার লোকসান হচ্ছে। খড়ের পরিবর্তে আরও মুনিশ কামিন যেটা লেবারে যে পয়সাটা দিতে হয়, তার থেকে এটা সুবিধাজনক জিনিস। এই যে মেশিনে আপনারা কাটছেন, এই যে, মানে এটা কত করে পয়সা নিচ্ছে, মিনিটে না ঘন্টায়? মিনিটে পয়সা। 1 মিনিটে কত পয়সা নিচ্ছে? 1 মিনিটে 55 টাকা, 55 টাকা মিনিটে খরচা পড়ছে এটা। তাহলে 1 ঘন্টায় কত কাটবে এই মেশিন? সেটা বলতে পারবো না, গাড়ি ড্রাইভার ছাড়া ভালো জমি হলে কম সময়ের মধ্যে কেটে দিচ্ছে। জমির উপরে নির্ভর। জমির আর কাদা জমি হলে আর ছোট ছোট জমি হলে তাতে সময় বেশি লেগে যাচ্ছে। এই যে এইটা মেশিন দেখছি, এই মেশিনটা কি কাদায়ও চলবে? হ্যাঁ, কাদায়ও চলছে এটা, কাদায়ও চলছে। জলের উপর দিয়েও কোনো নোকসান হবে না, ওটা পরিষ্কারভাবে, হ্যাঁ, না, কোনো নোকসান। এখন তাহলে এই মেশিন আসার ফলে চাষিদের প্রচুর, মানে খুবই উপকার হয়েছে। উপকার হচ্ছে, উপকার সুন্দরভাবে হচ্ছে, লোকজন অত ডাকতে হচ্ছে নি। আচ্ছা, আপনি একজন চাষি হিসেবে বলুন, মানে অন্য চাষির উদ্দেশ্যে বলুন, তারা কি মেশিনে কাটলে ভালো? হ্যাঁ, মেশিনে কাটলে ভালো। আর যাদের লোকজন না থাকে, তাদেরকে কাটতে বাধ্য হয়। আর যারা নিজেরা করতে পারে, তাদের সুবিধা, খড়, ধান সবই পেয়ে যায় তারা। এখানে আর একজন আমরা চাষিকে পেয়েছি, হ্যাঁ, ওনার সঙ্গে একটু কথা বলবো। এই যে আপনারা মেশিনে কাটছেন, এতে আপনার সুবিধাটা কি? সুবিধা বলতে কম সময়ের মধ্যে কোনো লেবার বা কামিনের হেপার থেকে, আর ঘরে যেয়েও একটু অসুবিধার মধ্যে হয়ে যায়, ছোট খামার তো, সেই ক্ষেত্রে অনেকটা এটা উপকার পাওয়া যায় আর কি। আপনার কত বিঘা জমি রয়েছে? আমার 3.5 বিঘা জমি আছে। আচ্ছা, 3.5 বিঘা। এই যে মেশিনে কাটার ফলে আপনারা তো খড় তো নিতে পারছেন না, এই যে খড়টা পড়ে যাচ্ছে, এটা আপনাদের কি কাজে লাগছে? এটা কাজে বলতে জমির মধ্যেই থেকে যাচ্ছে, ওটা সার উপযুক্ত মধ্যে থেকে যাচ্ছে আর কি, সারের কাজ করছে এটা। আপনি কি প্রতি বছর মেশিনে কাটেন? না, না, আমি এই বছরই কাটছি আর কি, বছরে কাটিনি। আপনার কি মনে হয়, মেশিনে কাটলে আপনাদের লাভ হচ্ছে? হ্যাঁ, লাভ বলতে কী রকম? লাভ বলতে এই কামিন মুনিসে হেপার জন্যে এটা কাটা হচ্ছে আর কি। আপনার নাম? আমার নাম নীলমণি মাহাতো। এই জমিটা আপনাদের? হ্যাঁ। মেশিনে ধান কাটছেন কেন? কেন কাটছেন? এই যে লোকজন পাওয়া যায়নি, কি করে হবে? এরকমের অনেক ক্ষতি হয়ে যাচ্ছে। কিরকম ক্ষতি হচ্ছে? এই যে নষ্ট হয়ে গেছে অনেক ধান জমিতে। এই যে মেশিনে কাটলে আপনাদের লাভ হচ্ছে না লস হচ্ছে? আর কি করবে, লস হলেও কোনো করার নাই তো। মেশিনে যদি না কাটি তাহলে তো আরো পড়ে যাচ্ছে সব ধান। আপনাদের কত জমি রয়েছে? জমি 2.5 বিঘা। আপনারা কি প্রতি বছর এরকম মেশিনে কাটেন, না এই বছর প্রথম কাটছেন? না, না, এবছর কাটছি, আর বছরও কেটেছিলাম, আর এমনিতে হাতে কাটা হয়। আচ্ছা, এই যে মেশিনে কাটছেন, এটা আপনাদের কি ভালো লাগছে? আর কি করবে, না কাটলেও তো উপায় নাই। আচ্ছা, যে মেশিনে কাটার ফলে আপনাদের কি পরিশ্রম কি একটু কমে যাচ্ছে? পরিশ্রম তো কমছে, কিন্তু পয়সা কড়ি লাগছে তো বেশি। হ্যাঁ, কত টাকা করে লাগছে? অনেকেই লাগছে। আপনার নাম? আমার নাম শেফালি মাহাতো। ᱥᱟᱱᱟᱢ ᱠᱚ ᱥᱟᱹᱜᱩᱱ ᱡᱚᱦᱟᱨ᱾ ᱥᱟᱨ ᱥᱟᱹᱜᱩᱱ ᱤᱭᱩᱴᱩᱵᱽ ᱪᱮᱱᱮᱞ ᱯᱟᱦᱴᱟ ᱠᱷᱚᱱ ᱤᱧ ᱜᱮ ᱜᱩᱞᱚᱱ ᱪᱚᱸᱫᱽᱨᱚ ᱢᱩᱨᱢᱩ᱾ ᱛᱮᱦᱮᱧ ᱥᱮᱴᱮᱨ ᱟᱠᱟᱱᱟᱹᱧ ᱟᱡᱚᱫᱤᱭᱟᱹ ᱵᱩᱨᱩ ᱪᱚᱴ ᱨᱮᱱᱟᱜ ᱵᱟᱲᱟᱡᱟᱨᱟ ᱫᱩᱞᱜᱩᱵᱮᱲᱟ ᱵᱟᱸᱫᱷ ᱜᱷᱩᱴᱩ ᱟᱹᱛᱩ ᱨᱮᱱ ᱦᱚᱲ ᱴᱷᱮᱱ᱾ ᱛᱮᱦᱮᱧ ᱱᱚᱣᱟ ᱢᱤᱫ ᱨᱟᱸᱜᱟᱣ ᱢᱳᱲ ᱥᱩᱨ ᱨᱮ ᱢᱤᱫ ᱜᱟᱫᱮᱞ ᱠᱚ ᱡᱟᱨᱣᱟ ᱟᱠᱟᱱᱟ, ᱱᱚᱣᱟ ᱤᱫᱤ ᱠᱟᱛᱮᱫ ᱵᱚᱱ ᱠᱩᱞᱤ ᱠᱚᱣᱟ᱾ ᱟᱪᱪᱷᱟ, ᱯᱳᱭᱞᱳ ᱨᱮ ᱟᱭᱳ ᱛᱟᱠᱚ ᱴᱷᱮᱱᱤᱧ ᱪᱟᱞᱟᱜ ᱠᱟᱱᱟ, ᱪᱮᱫ ᱵᱟᱠᱷᱨᱟ ᱛᱮ ᱱᱚᱰᱮ ᱛᱮᱦᱮᱧ ᱠᱚ ᱡᱟᱨᱣᱟ ᱟᱠᱟᱱᱟ᱾ ᱟᱪᱪᱷᱟ, ᱟᱭᱳ ᱛᱟᱠᱚ, ᱪᱮᱫ ᱵᱟᱠᱷᱨᱟ ᱛᱮ ᱛᱮᱦᱮᱧ ᱯᱮ ᱡᱟᱨᱣᱟ ᱟᱠᱟᱱᱟ, ᱚᱱᱟ ᱠᱟᱹᱴᱤᱡ ᱞᱟᱹᱭ ᱛᱟᱵᱚᱱ ᱯᱮ᱾ ᱟᱞᱮ ᱪᱮᱫ ᱵᱟᱠᱷᱨᱟ ᱞᱮ ᱡᱟᱨᱣᱟ ᱟᱠᱟᱱᱟ? ᱡᱮ ᱱᱚᱣᱟ ᱵᱟᱢᱱᱤ ᱯᱷᱚᱞᱥ ᱵᱟᱢᱱᱤ ᱱᱚᱫᱤ, ᱱᱚᱣᱟ ᱞᱟᱹᱜᱤᱫ ᱛᱮ ᱡᱮ ᱱᱚᱰᱮ ᱯᱚᱨᱡᱚᱴᱚᱠ ᱠᱚ ᱦᱤᱡᱩᱜ ᱠᱟᱱᱟ ᱧᱮᱧᱮᱞ ᱞᱟᱹᱜᱤᱫ᱾ ᱟᱫᱚ ᱩᱱᱠᱩ ᱠᱚ ᱢᱮᱱᱮᱫᱼᱟ ᱡᱮ ᱵᱟᱝᱟ, 1 ᱛᱟᱹᱨᱤᱠᱷ ᱫᱚ ᱜᱮᱴ ᱠᱷᱩᱞᱟᱹᱜᱼᱟ ᱢᱮᱱᱛᱮ, ᱜᱮᱴ ᱠᱚ ᱠᱷᱩᱞᱟᱹᱭᱟ ᱠᱚ ᱢᱮᱱᱮᱫᱼᱟ᱾ ᱛᱚ ᱟᱞᱮ ᱯᱟᱦᱴᱟ ᱠᱷᱚᱱ ᱞᱮ ᱢᱮᱱᱮᱫᱼᱟ, ᱟᱞᱮ ᱫᱚ ᱵᱟᱝᱞᱮ ᱠᱷᱩᱞᱟᱹᱣ ᱦᱚᱪᱚᱣᱟᱜᱼᱟ ᱜᱮᱴ ᱫᱚ᱾ ᱡᱮ ᱠᱷᱟᱹᱛᱤᱨ ᱟᱡ ᱮ ᱢᱮᱛᱟ ᱞᱮ ᱠᱟᱱᱟ ᱡᱮ ᱵᱟᱝ, ᱟᱯᱮ ᱫᱚ 40% ᱤᱧ ᱮᱢᱟ ᱯᱮᱭᱟ, ᱟᱨ ᱟᱡ ᱫᱚ 60% ᱦᱟᱛᱟᱣᱟ᱾ ᱪᱮᱫᱟᱜ ᱚᱱᱟ ᱫᱚ ᱟᱞᱮ ᱞᱮ ᱟᱲᱟᱜᱟ? ᱵᱟᱞᱮ ᱟᱲᱟᱜᱟ᱾ ᱪᱮᱫᱟᱜ ᱥᱮ ᱦᱟᱱᱮ ᱫᱩᱦᱨᱤᱭᱟᱹ ᱨᱮ ᱢᱮᱱᱟᱜᱼᱟ, ᱥᱤᱵ ᱢᱚᱱᱫᱤᱨ ᱢᱮᱱᱟᱜᱼᱟ, ᱯᱷᱩᱴᱵᱚᱞ ᱤᱭᱟᱹ ᱢᱮᱱᱟᱜᱼᱟ, ᱢᱟᱴᱷ ᱢᱮᱱᱟᱜᱼᱟ, ᱚᱱᱟᱨᱮ ᱩᱱᱤ ᱚᱱᱟ ᱨᱮᱭᱟᱜ ᱢᱟᱛᱚ ᱵᱷᱟᱜᱽ ᱵᱟᱭ ᱦᱟᱛᱟᱣᱮᱫᱼᱟ, ᱚᱱᱟ ᱦᱚᱸᱛᱚ ᱵᱷᱟᱜᱽ ᱵᱟᱭ ᱤᱫᱤᱭᱮᱫᱼᱟ, ᱩᱱᱠᱩ ᱛᱚ ᱵᱟᱠᱚ ᱮᱢᱟᱭ ᱠᱟᱱᱟ ᱠᱚ᱾ ᱟᱨ ᱟᱞᱮ ᱱᱚᱣᱟ ᱵᱷᱟᱵᱽᱱᱤ ᱱᱚᱫᱤ ᱨᱮᱭᱟᱜ ᱠᱷᱟᱱ ᱫᱚ, ᱵᱷᱟᱵᱽᱱᱤ ᱯᱷᱚᱞᱥ ᱨᱮᱭᱟᱜ ᱠᱷᱟᱱ ᱫᱚ ᱵᱷᱟᱜᱽ ᱮ ᱠᱷᱚᱡᱚᱜ ᱠᱟᱱᱟ᱾ ᱛᱚ ᱚᱱᱟ ᱫᱚ ᱟᱞᱮ ᱫᱚ ᱱᱚᱰᱮ ᱥᱟᱱᱛᱟᱲ ᱟᱹᱫᱤᱵᱟᱹᱥᱤ ᱢᱮᱱᱟᱜ ᱞᱮᱭᱟ, ᱟᱹᱫᱤᱵᱟᱹᱥᱤ ᱵᱟᱥᱤᱱᱫᱟ ᱠᱟᱱᱟᱞᱮ᱾ ᱛᱚ ᱱᱚᱰᱮ ᱱᱚᱣᱟ ᱠᱷᱚᱱ ᱫᱚ ᱟᱞᱮ ᱫᱚᱭ ᱨᱮᱡᱮᱫ ᱞᱮᱭᱟ, ᱡᱮ ᱢᱮᱛᱟᱞᱮ ᱠᱟᱱᱟ, "ᱤᱧ ᱱᱤᱱᱟᱹᱜ ᱯᱟᱨᱥᱮᱱᱴ ᱤᱢᱟᱹᱧ ᱯᱮ, 60% ᱤᱢᱟᱹᱧ ᱯᱮ᱾" ᱛᱚ ᱪᱮᱫᱟᱜ ᱞᱮ ᱮᱢᱟᱭᱟ? ᱵᱟᱞᱮ ᱮᱢᱟᱭᱟ᱾ ᱚᱱᱟ ᱠᱷᱟᱹᱛᱤᱨ ᱛᱮ ᱟᱫᱚ ᱟᱞᱮ ᱦᱚᱸ ᱡᱮ 1 ᱛᱟᱹᱨᱤᱠᱷ ᱠᱷᱩᱞᱟᱹᱭ ᱢᱮᱱᱮᱫᱼᱟ, ᱠᱷᱩᱞᱟᱹᱭ ᱜᱮᱭᱟᱞᱮ, ᱡᱳᱨ ᱡᱳᱥᱛᱮ ᱟᱡ ᱮ ᱢᱮᱱᱮᱫᱼᱟ, "ᱤᱧ ᱫᱚ ᱚᱰᱟᱨ ᱤᱧ ᱧᱟᱢ ᱠᱟᱜᱼᱟ, ᱠᱷᱩᱞᱟᱹᱭ ᱜᱮᱭᱟ᱾" ᱛᱚ ᱟᱞᱮ ᱞᱮ ᱢᱮᱱᱮᱫᱼᱟ, ᱵᱟᱞᱮ ᱠᱷᱩᱞᱟᱹᱣ ᱦᱚᱪᱚᱣᱟᱜᱼᱟ᱾ ᱟᱞᱮ ᱡᱟᱦᱟᱸ ᱱᱚᱣᱟ ᱜᱨᱟᱢᱵᱟᱥᱤ ᱡᱟᱦᱟᱸ ᱠᱚ ᱢᱮᱱᱮᱫᱼᱟ ᱞᱮ, ᱛᱚ ᱚᱱᱟ ᱤᱫᱤ ᱛᱮ ᱡᱩᱫᱤ ᱟᱞᱮᱭᱟᱜ ᱱᱤᱭᱚᱢ ᱱᱤᱛᱤ ᱛᱮ ᱟᱡ ᱦᱚᱸ ᱵᱟᱭ ᱛᱟᱲᱟᱢᱮᱫᱼᱟ, ᱛᱚ ᱟᱞᱮ ᱦᱚᱸ ᱟᱡᱟᱜ ᱱᱤᱭᱚᱢ ᱱᱤᱛᱤ ᱛᱮ ᱢᱮᱱᱮᱫᱼᱟ ᱠᱷᱩᱞᱟᱹᱭᱟᱭ, ᱛᱚ ᱟᱞᱮ ᱦᱚᱸ ᱵᱟᱞᱮ ᱠᱷᱩᱞᱟᱹᱣ ᱦᱚᱪᱚᱣᱟᱭᱟ᱾ ᱦᱮᱸ᱾ ᱟᱭᱢᱟ ᱥᱟᱨᱦᱟᱣ, ᱟᱹᱰᱤ ᱥᱟᱯᱷᱟ ᱥᱟᱺᱦᱤᱡ ᱮ ᱞᱟᱹᱭᱮᱫ ᱵᱚᱱᱟ ᱟᱭᱳ, ᱡᱮ ᱱᱚᱰᱮ ᱡᱟᱦᱟᱸ ᱫᱚ ᱤᱭᱟᱹ ᱨᱮ ᱪᱮᱫ ᱠᱚ ᱢᱮᱛᱟᱜᱼᱟ, ᱞᱚᱦᱚᱨᱤᱭᱟ ᱥᱤᱵ ᱢᱚᱱᱫᱤᱨ ᱢᱮᱱᱟᱜᱼᱟ ᱮᱵᱚᱝ ᱯᱷᱩᱴᱵᱚᱞ ᱢᱮᱱᱟᱜᱼᱟ, ᱚᱸᱰᱮ ᱫᱤᱨᱜᱷᱚ ᱫᱤᱱ ᱠᱷᱚᱱ ᱴᱩᱨᱤᱥᱴ ᱵᱟᱥ ᱵᱤᱵᱷᱤᱱᱱᱚ ᱨᱚᱠᱚᱢ ᱚᱸᱰᱮ ᱫᱚᱠᱟᱱ ᱫᱟᱹᱱᱤ ᱠᱟᱛᱮᱫ ᱤᱱᱠᱟᱢ ᱦᱩᱭᱩᱜ ᱠᱟᱱᱟ᱾ ᱚᱱᱟ ᱤᱱᱠᱟᱢ ᱥᱮ ᱚᱱᱟ ᱡᱟᱭᱜᱟ ᱫᱚ ᱟᱵᱟᱨ ᱯᱷᱚᱨᱮᱥᱴ ᱰᱤᱯᱟᱨᱴᱢᱮᱱᱴᱟᱜ ᱠᱟᱱ ᱜᱮᱭᱟ, ᱛᱟᱹᱣ ᱨᱮᱦᱚᱸ ᱠᱤᱱᱛᱩ ᱚᱸᱰᱮ ᱠᱷᱚᱡ ᱚᱱᱟ ᱩᱛᱥᱚ ᱵᱟᱠᱚ ᱦᱟᱛᱟᱣᱟ᱾ ᱞᱮᱠᱤᱱ ᱱᱚᱰᱮ ᱫᱚᱠᱚ ᱠᱷᱚᱡᱚᱜ ᱠᱟᱱᱟ ᱯᱷᱚᱨᱮᱥᱴ ᱰᱤᱯᱟᱨᱴᱢᱮᱱᱴ ᱡᱮ ᱱᱚᱣᱟ ᱵᱟᱢᱱᱤ ᱡᱷᱟᱨᱱᱟ ᱠᱷᱚᱱ ᱡᱟ ᱟᱭ ᱦᱩᱭᱩᱜᱼᱟ, ᱚᱱᱟ ᱨᱮᱱᱟᱜ 60% ᱫᱚ ᱥᱚᱨᱠᱟᱨ, 40% ᱫᱚ ᱟᱹᱛᱩ ᱦᱚᱲ᱾ ᱟᱫᱚ ᱱᱩᱠᱩ ᱟᱹᱛᱩ ᱦᱚᱲ ᱥᱮ ᱱᱩᱠᱩ ᱟᱭᱳ ᱛᱟᱠᱚᱣᱟᱜ ᱡᱟᱦᱟᱸ ᱫᱟᱹᱵᱤ, ᱱᱚᱰᱮ ᱫᱚ FRA 2006 ᱞᱮᱠᱟᱛᱮ ᱡᱟᱦᱟᱸ ᱜᱨᱟᱢ ᱥᱚᱵᱷᱟ ᱢᱮᱱᱟᱜᱼᱟ, ᱚᱱᱟ ᱜᱨᱟᱢ ᱥᱚᱵᱷᱟ ᱞᱟᱹᱜᱩᱭ ᱢᱟ ᱮᱵᱚᱝ ᱚᱱᱟ ᱜᱨᱟᱢ ᱥᱚᱵᱷᱟ ᱛᱮ ᱡᱟᱦᱟᱸ ᱛᱤᱱᱟᱹᱜ ᱱᱚᱰᱮᱱᱟᱜ ᱤᱱᱠᱟᱢ 100% ᱜᱮᱞᱮ ᱧᱟᱢᱟ, ᱱᱚᱣᱟ ᱜᱮ ᱛᱟᱠᱚ ᱫᱟᱹᱵᱤ᱾ ᱮᱵᱚᱝ ᱱᱚᱣᱟ ᱦᱚᱸᱠᱚ ᱢᱮᱱ ᱮᱫᱟ ᱡᱮ 1 ᱛᱟᱹᱨᱤᱠᱷ ᱨᱮ ᱡᱟᱦᱟᱸᱭ ᱢᱮᱱ ᱦᱚᱴᱚ ᱠᱮᱫᱟ ᱡᱮ ᱠᱷᱩᱞᱟᱹᱣᱟᱹᱧ, ᱚᱱᱟᱨᱮ ᱱᱩᱠᱩ ᱡᱟᱸᱜᱮ ᱫᱟᱨᱟᱢ ᱠᱚ ᱛᱤᱸᱜᱩᱱᱟ, 1 ᱛᱟᱹᱨᱤᱠᱷ ᱦᱤᱞᱳᱜ ᱵᱟᱠᱚ ᱠᱷᱩᱞᱟᱹᱣ ᱦᱚᱪᱚ ᱟᱠᱚᱣᱟ, ᱱᱚᱣᱟ ᱫᱟᱹᱵᱤ ᱡᱩᱫᱤ ᱵᱟᱠᱚ ᱢᱟᱱᱟᱣ ᱦᱟᱛᱟᱣᱟ᱾ ᱟᱭᱢᱟ ᱯᱚᱨᱤᱥᱠᱟᱨᱮ ᱞᱟᱹᱭᱮᱫ ᱵᱚᱱᱟ, ᱛᱚ ᱠᱟᱹᱴᱤᱡ ᱩᱯᱨᱩᱢ ᱵᱚᱱ ᱠᱷᱚᱡᱽ ᱞᱮᱜᱮ᱾ ᱟᱪᱪᱷᱟ, ᱟᱭᱳ ᱛᱟᱠᱚ ᱧᱩᱛᱩᱢ ᱠᱟᱹᱴᱤᱡ᱾ ᱦᱮᱸ, ᱥᱟᱱᱟᱢ ᱠᱚ ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱤᱭᱩᱴᱩᱵᱽ ᱪᱮᱱᱮᱞ ᱯᱟᱦᱴᱟ ᱠᱷᱚᱱ ᱜᱩᱞᱚᱱ ᱪᱚᱸᱫᱽᱨᱚ ᱢᱩᱨᱢᱩ ᱥᱮᱴᱮᱨ ᱟᱠᱟᱱᱟᱭ ᱵᱟᱸᱫᱷ ᱜᱷᱩᱴᱩ ᱵᱟᱲᱣᱟᱡᱟᱨᱟ ᱫᱩᱞᱜᱩᱵᱮᱲᱟ ᱟᱛᱳ ᱨᱮ, ᱡᱟᱦᱟᱸ ᱫᱚ ᱫᱟᱨᱟᱭ ᱠᱟᱱ 1 ᱰᱤᱥᱮᱢᱵᱚᱨ ᱨᱮ ᱵᱟᱢᱱᱤ ᱡᱷᱟᱨᱱᱟ ᱜᱮᱴ ᱡᱷᱤᱡᱚᱜᱼᱟ ᱢᱮᱱᱛᱮ᱾ ᱚᱱᱟ ᱵᱟᱠᱷᱨᱟ ᱜᱮ ᱛᱮᱦᱮᱧ DFO Purulia ᱱᱚᱰᱮ ᱥᱮᱴᱮᱨ ᱞᱮᱱᱟᱭ ᱮᱵᱚᱝ ᱢᱤᱴᱤᱝ ᱮ ᱰᱟᱠᱟᱣ ᱞᱮᱫᱟ᱾ ᱚᱱᱟ ᱦᱤᱥᱟᱹᱵ ᱛᱮᱠᱚ ᱡᱟᱨᱣᱟ ᱟᱠᱟᱱᱟ᱾ ᱟᱫᱚ ᱟᱭᱳ ᱛᱟᱠᱚ, ᱱᱚᱣᱟ ᱛᱮᱦᱮᱧ ᱪᱮᱫ ᱯᱮ ᱜᱚᱴᱟ ᱠᱮᱫᱟ? ᱛᱟᱦᱞᱮ 1 ᱰᱤᱥᱮᱢᱵᱚᱨ ᱦᱤᱞᱳᱜ ᱠᱤ ᱵᱟᱢᱱᱤ ᱡᱷᱟᱨᱱᱟ ᱜᱮᱴ ᱡᱷᱤᱡᱚᱜ ᱠᱟᱱᱟ? ᱵᱟ, ᱵᱟᱞᱮ ᱡᱷᱤᱡ ᱦᱚᱪᱚᱣᱟᱜᱼᱟ᱾ ᱵᱟᱯᱮ ᱡᱷᱤᱡ ᱦᱚᱪᱚᱣᱟᱜᱼᱟ? ᱟᱫᱚ ᱪᱮᱫᱟᱜ ᱵᱟᱯᱮ ᱡᱷᱤᱡ ᱦᱚᱪᱚᱣᱟᱜᱼᱟ? ᱪᱮᱫᱟᱜ ᱵᱟᱞᱮ ᱡᱷᱤᱡ ᱦᱚᱪᱚᱣᱟᱜᱼᱟ? ᱟᱞᱮ ᱫᱚ ᱠᱚᱢ ᱯᱟᱨᱥᱮᱱ ᱮᱢᱟᱞᱮ ᱠᱟᱱᱟ, ᱟᱡ ᱜᱮ ᱥᱟᱸᱜᱮ ᱯᱟᱨᱥᱮᱱ ᱮ ᱦᱟᱛᱟᱣ ᱮᱫᱟ, ᱟᱞᱮ ᱜᱮ ᱥᱟᱸᱜᱮ ᱯᱟᱨᱥᱮᱱ ᱮᱢ ᱨᱮᱱᱟᱜ ᱠᱟᱛᱷᱟ, ᱟᱡ ᱜᱮ ᱠᱚᱢ ᱯᱟᱨᱥᱮᱱ ᱦᱟᱛᱟᱣ ᱨᱮᱱᱟᱜ ᱠᱟᱛᱷᱟ ᱠᱟᱱᱟ᱾ ᱛᱚ ᱚᱱᱟ ᱵᱟᱭ ᱮᱯᱨᱩᱵᱷ ᱠᱟᱱᱟ᱾ ᱟᱨ ᱚᱱᱟ ᱛᱟᱞᱟᱨᱮ ᱟᱞᱮ ᱮᱠᱞᱟ ᱵᱟᱭ ᱮᱢᱟᱞᱮ ᱠᱟᱱᱟ, ᱚᱱᱟ ᱛᱟᱞᱟᱨᱮ ᱫᱤᱠᱩᱭ ᱢᱮᱥᱟᱭᱮᱫ ᱠᱚᱣᱟ, ᱟᱞᱮ ᱫᱤᱠᱩ ᱵᱟᱞᱮ ᱢᱮᱥᱟ ᱦᱚᱪᱚ ᱟᱠᱚᱣᱟ᱾ ᱟᱞᱮ ᱫᱚ ᱥᱟᱱᱛᱟᱲ ᱫᱚ ᱥᱟᱱᱛᱟᱲ ᱤᱠᱟᱹ ᱜᱮᱞᱮ ᱫᱚᱦᱚᱭᱟ᱾ ᱟᱞᱮ ᱫᱚ ᱱᱚᱣᱟ ᱴᱷᱮᱱ ᱫᱚ ᱟᱞᱮ ᱜᱮ ᱮᱱᱟᱝ ᱠᱷᱚᱱ ᱞᱮ ᱨᱚᱯᱷᱟ ᱫᱚᱦᱚ ᱠᱟᱫᱟ, ᱱᱤᱛᱚᱜ ᱫᱚ ᱟᱞᱮ ᱜᱮᱞᱮ ᱟᱯᱚᱛᱛᱤᱭᱟ ᱟᱨ ᱟᱞᱮ ᱜᱮᱞᱮ ᱫᱚᱦᱚᱭᱟ, ᱟᱞᱮ ᱜᱮᱞᱮ ᱠᱟᱹᱢᱤᱭᱟ᱾ ᱟᱞᱮ ᱫᱚ ᱟᱞᱮ ᱜᱮᱞᱮ ᱛᱟᱦᱮᱱᱟ᱾ ᱮᱱᱟᱝ ᱠᱷᱚᱱ ᱠᱚ ᱮᱲᱮ ᱠᱟᱛᱮ ᱠᱚ ᱫᱚᱦᱚ ᱟᱠᱟᱫ ᱞᱮᱭᱟ, ᱫᱤᱠᱩ ᱛᱟᱞᱟᱨᱮ ᱦᱮᱱᱟᱜ ᱞᱮᱭᱟ, ᱮᱱᱟᱝ ᱠᱷᱚᱱ ᱮᱲᱮ ᱠᱟᱛᱮ ᱠᱚ ᱫᱚᱦᱚ ᱟᱠᱟᱫ ᱞᱮᱭᱟ᱾ ᱟᱞᱮ ᱫᱚ ᱱᱤᱛᱚᱜ ᱫᱚ ᱵᱟᱝᱞᱮ ᱟᱲᱟᱜᱟ, ᱡᱤᱵᱚᱱ ᱪᱟᱞᱟᱜ ᱛᱟᱞᱮ ᱦᱚᱸ ᱵᱟᱞᱮ ᱟᱲᱟᱜᱟ᱾ ᱟᱪᱪᱷᱟ, ᱛᱟᱦᱞᱮ 1 ᱛᱟᱹᱨᱤᱠᱷ ᱦᱤᱞᱳᱜ ᱦᱟᱸᱜ ᱩᱱᱤ ᱡᱷᱤᱡᱟᱭ, ᱮᱱᱠᱷᱟᱱ ᱫᱚ ᱪᱤᱠᱟᱹᱭᱟᱯᱮ ᱟᱯᱮ? ᱟᱞᱮ ᱱᱤᱛᱚᱜ ᱠᱳᱱᱳ ᱠᱟᱛᱷᱟ ᱵᱟᱭ ᱮᱢᱟᱫ ᱞᱮᱭᱟ ᱡᱮ ᱛᱚᱵᱮ ᱴᱷᱤᱠ ᱜᱮᱭᱟ, ᱱᱚᱣᱟ ᱠᱟᱛᱷᱟ ᱡᱟᱦᱟᱸ ᱠᱟᱛᱷᱟ ᱯᱮ ᱢᱮᱱᱫᱟ ᱚᱱᱟ ᱠᱟᱛᱷᱟ ᱛᱮᱜᱤᱧ ᱪᱟᱞᱟᱜ ᱛᱟᱯᱮ, ᱚᱱᱟᱜᱮ ᱦᱮᱸ ᱢᱟ, ᱦᱮᱸ ᱦᱩᱭᱩᱜ ᱛᱟᱯᱮᱭᱟ᱾ ᱛᱚ ᱚᱱᱟ ᱠᱟᱛᱷᱟ ᱟᱞᱮ ᱡᱚᱵᱟᱱ ᱵᱟᱭ ᱮᱢᱟᱫ ᱞᱮᱭᱟ, ᱟᱞᱮ ᱫᱚ ᱵᱟᱝᱞᱮ ᱡᱷᱤᱡ ᱦᱚᱪᱚᱣᱟᱜᱼᱟ᱾ ᱡᱩᱫᱤ ᱱᱚᱣᱟ ᱠᱟᱛᱷᱟ ᱜᱟᱯᱟ ᱢᱮᱭᱟᱝ ᱵᱷᱤᱛᱤᱨ ᱛᱮ ᱮᱢᱟᱭ, ᱛᱟᱦᱚᱞᱮ ᱠᱷᱟᱡ ᱫᱚᱞᱮ ᱡᱷᱤᱡᱟ, ᱟᱨ ᱵᱟᱠᱷᱟᱡ ᱫᱚ ᱵᱟᱞᱮ ᱡᱷᱤᱡ ᱦᱚᱪᱚᱣᱟᱜᱼᱟ᱾ ᱟᱭᱢᱟ ᱥᱟᱨᱦᱟᱣ᱾ ᱟᱪᱪᱷᱟ ᱟᱭᱳ, ᱛᱚ ᱟᱢᱟᱜ ᱧᱩᱛᱩᱢ? ᱤᱧᱟᱹᱜ ᱧᱩᱛᱩᱢ ᱫᱚ ᱢᱚᱦᱮᱥᱥᱚᱨᱤ ᱦᱟᱸᱥᱫᱟ᱾ ᱟᱹᱛᱩ? ᱟᱹᱛᱩ ᱵᱟᱲᱣᱟᱡᱟᱨᱟ᱾ ᱟᱹᱰᱤ ᱟᱭᱢᱟ ᱥᱟᱨᱦᱟᱣ᱾ ᱥᱟᱨ ᱥᱟᱹᱜᱩᱱ ᱤᱭᱩᱴᱩᱵᱽ ᱪᱮᱱᱮᱞ ᱠᱷᱚᱱ ᱥᱨᱤ ᱜᱩᱞᱚᱱ ᱪᱚᱸᱫᱽᱨᱚ ᱢᱩᱨᱢᱩ᱾ ᱛᱮᱦᱮᱧ ᱟᱡᱳᱫᱤᱭᱟᱹ ᱵᱩᱨᱩ ᱪᱚᱴ ᱨᱮ ᱵᱟᱸᱫᱽᱰᱤ ᱵᱟᱲᱣᱟᱡᱟᱨᱟ ᱫᱩᱞᱜᱩᱵᱮᱲᱟ ᱟᱛᱳ ᱨᱮ ᱢᱤᱫ ᱢᱤᱴᱤᱝ ᱛᱟᱦᱮᱸ ᱠᱟᱱᱟ, ᱡᱟᱦᱟᱸ ᱫᱚ ᱵᱟᱢᱱᱤ ᱡᱷᱟᱨᱱᱟ ᱡᱷᱤᱡᱚᱜᱼᱟ ᱢᱮᱱ ᱠᱟᱛᱮ᱾ ᱚᱱᱟ ᱵᱟᱠᱷᱨᱟ ᱜᱮ ᱛᱮᱦᱮᱧ ᱯᱩᱨᱩᱞᱤᱭᱟᱹ DFOᱭ ᱦᱮᱡ ᱥᱮᱴᱮᱨ ᱞᱮᱱᱟ᱾ ᱟᱫᱚ ᱪᱮᱫ ᱴᱷᱟᱲᱚ ᱜᱚᱴᱟᱭᱮᱱᱟ, ᱱᱚᱣᱟ ᱵᱟᱠᱷᱨᱟ ᱜᱚᱢᱠᱮ ᱠᱟᱹᱴᱤᱡ ᱞᱟᱹᱭ ᱛᱟᱵᱚᱱ ᱢᱮ ᱯᱩᱥᱴᱟᱹ ᱯᱩᱥᱴᱤ᱾ ᱦᱮᱸ, ᱡᱚᱦᱟᱨ ᱜᱮ, ᱤᱧ ᱧᱩᱛᱩᱢ ᱢᱚᱝᱜᱚᱞ ᱢᱩᱨᱢᱩ᱾ ᱱᱚᱣᱟ ᱨᱮᱭᱟᱜ ᱴᱷᱟᱲᱟ ᱜᱚᱴᱟ ᱫᱚ, ᱩᱱᱤ 1 ᱛᱟᱹᱨᱤᱠᱷ ᱨᱮ, ᱰᱤᱥᱮᱢᱵᱚᱨ 1 ᱛᱟᱹᱨᱤᱠᱷ ᱨᱮ ᱡᱷᱤᱡ ᱮ ᱢᱮᱱᱮᱫ ᱛᱟᱦᱮᱸ ᱠᱟᱱᱟ ᱵᱟᱢᱱᱤ ᱡᱷᱚᱨᱱᱟ ᱜᱮ᱾ ᱟᱫᱚ ᱚᱱᱟ ᱟᱵᱚᱣᱟᱜ ᱜᱨᱟᱢ ᱥᱚᱵᱷᱟ ᱟᱹᱭᱤᱱ ᱵᱟᱝ ᱢᱟᱱᱟᱣ ᱠᱷᱟᱹᱛᱤᱨ, ᱵᱟᱝ ᱵᱟᱛᱟᱣ ᱠᱷᱟᱹᱛᱤᱨ, ᱟᱭᱟᱜ ᱯᱟᱹᱦᱤᱞ ᱡᱟᱦᱟᱸ ᱟᱹᱭᱤᱱ ᱛᱟᱦᱮᱸ ᱠᱟᱱᱟ, ᱡᱟᱦᱟᱸ ᱠᱚ ᱪᱟᱞᱟᱣ ᱟᱹᱜᱩ ᱠᱮᱫᱟ ᱯᱷᱚᱨᱮᱥᱴᱟᱨ ᱟᱨᱠᱤ, ᱵᱚᱱᱚ ᱠᱚᱢᱤᱴᱤ ᱢᱤᱴᱤᱝ ᱟᱨᱠᱤ, ᱛᱚ ᱚᱱᱟ ᱞᱮᱠᱟ ᱛᱮᱜᱮ ᱩᱱᱤ ᱫᱚ ᱱᱤᱛᱚᱜ ᱦᱚᱸ ᱚᱱᱟ ᱡᱷᱚᱨᱱᱟ ᱢᱮᱱᱫᱟ ᱡᱮ ᱤᱧᱤᱧ ᱡᱷᱤᱡᱟ᱾ ᱟᱨ ᱱᱤᱛᱚᱜ ᱞᱳᱠ ᱥᱚᱵᱷᱟ ᱡᱟᱦᱟᱸ ᱟᱵᱚᱣᱟᱜ ᱵᱮᱱᱟᱣ ᱦᱩᱭ ᱠᱟᱱᱟ ᱥᱮ ᱥᱤᱠᱨᱤᱛᱚ ᱧᱟᱢ ᱠᱟᱱᱟ, ᱮᱢ ᱟᱠᱟᱫ ᱵᱚᱱᱟ ᱠᱚ, ᱱᱚᱣᱟ ᱞᱮᱠᱟᱛᱮ ᱩᱱᱤ ᱫᱚ ᱜᱨᱟᱢ ᱥᱚᱵᱷᱟ, ᱦᱮᱸ, ᱜᱨᱟᱢ ᱥᱚᱵᱷᱟ᱾ ᱛᱚ ᱚᱱᱮ ᱚᱱᱟ ᱵᱟᱝ ᱢᱟᱱᱟᱣ ᱠᱷᱟᱹᱛᱤᱨ ᱟᱞᱮ ᱫᱚ ᱥᱚᱦᱚᱢᱚᱛ ᱵᱟᱞᱮ ᱮᱢᱟ ᱦᱟᱫᱮᱭᱟ ᱡᱮ 1 ᱛᱟᱹᱨᱤᱠᱷ ᱨᱮ ᱡᱷᱤᱡ ᱢᱮ ᱢᱮᱱᱛᱮ ᱫᱚ᱾ ᱟᱨ ᱩᱱᱤ ᱫᱚ ᱟᱡᱛᱮ ᱢᱮᱱᱮᱫ ᱛᱟᱦᱮᱸᱱᱟᱭ, "ᱛᱟᱦᱞᱮ ᱤᱧ ᱫᱚᱧ ᱡᱷᱤᱡ ᱜᱮᱭᱟ ᱡᱳᱨᱛᱮ᱾" ᱟᱫᱚᱞᱮ ᱢᱮᱛᱟᱭ ᱠᱟᱱᱟ, "ᱛᱟᱦᱞᱮ ᱟᱢ ᱛᱮᱢ ᱡᱷᱤᱡᱟ, ᱡᱷᱤᱡ ᱢᱮ, ᱛᱟᱦᱞᱮ ᱮᱱᱠᱷᱟᱱ ᱟᱞᱮ ᱥᱚᱦᱚᱢᱚᱛ ᱵᱟᱞᱮ ᱮᱢᱟᱫ ᱢᱮᱭᱟ, ᱛᱟᱦᱞᱮ ᱟᱢ ᱱᱚᱣᱟ ᱫᱚ ᱡᱳᱨ ᱠᱟᱛᱮᱫ ᱟᱢᱟᱜ ᱦᱤᱥᱟᱹᱵ ᱛᱮ, ᱟᱢᱟᱜ ᱢᱚᱱᱮ ᱠᱟᱛᱮᱫ ᱮᱢ ᱡᱷᱤᱡ ᱮᱫᱟ, ᱚᱛᱷᱚᱪᱚ ᱟᱞᱮᱭᱟᱜ ᱜᱨᱟᱢ ᱥᱚᱵᱷᱟ ᱡᱟᱦᱟᱸ ᱟᱹᱭᱤᱱ ᱫᱚ ᱵᱟᱢ ᱢᱟᱱᱟᱣ ᱮᱫᱟ, ᱟᱨ ᱚᱱᱟ ᱠᱷᱟᱹᱛᱤᱨ ᱛᱮ ᱟᱞᱮ ᱥᱚᱦᱚᱢᱚᱛ ᱵᱟᱞᱮ ᱮᱢᱟᱢ ᱠᱟᱱᱟ᱾" ᱦᱮᱸ᱾ ᱛᱟᱦᱞᱮ ᱜᱚᱴᱟᱭᱮᱱᱟ, ᱩᱱᱤ ᱫᱚᱭ ᱢᱮᱱ ᱮᱫᱟ ᱡᱮ ᱡᱷᱤᱡᱟᱹᱧ, ᱟᱨ ᱟᱯᱮ ᱜᱨᱟᱢ ᱯᱮᱭᱟ ᱟᱛᱳ ᱨᱮᱱ ᱦᱚᱲ ᱫᱚ ᱦᱟᱸᱜ ᱵᱟᱯᱮ ᱡᱷᱤᱡ ᱦᱚᱪᱚ ᱟᱠᱚᱣᱟ᱾ ᱟᱞᱮ ᱫᱚ ᱵᱟᱞᱮ ᱡᱷᱤᱡ ᱦᱚᱪᱚ ᱟᱠᱚ ᱞᱟᱹᱜᱤᱫ᱾ ᱱᱚᱣᱟ ᱜᱮ ᱥᱟᱯᱷᱟ ᱠᱟᱛᱷᱟ᱾ ᱦᱮᱸ, ᱱᱚᱣᱟ ᱜᱮ ᱥᱟᱯᱷᱟ ᱠᱟᱛᱷᱟ᱾ ᱩᱱᱤ ᱫᱚ ᱢᱮᱱᱮᱫ ᱛᱟᱦᱮᱸ ᱠᱟᱱᱟ, ᱠᱤᱱᱛᱩ ᱚᱛᱷᱚᱪᱚ ᱟᱨ ᱵᱟᱝ ᱜᱮᱞᱮ ᱡᱷᱤᱡ ᱦᱚᱪᱚ ᱠᱚᱣᱟ ᱠᱚ᱾ ᱴᱷᱤᱠ ᱜᱮᱭᱟ ᱚᱱᱟ ᱫᱚ᱾ ᱜᱚᱢᱠᱮ, ᱟᱹᱰᱤ ᱥᱟᱨᱦᱟᱣ᱾ ᱛᱚ, ᱟᱢᱟᱜ ᱩᱯᱨᱩᱢ, ᱧᱩᱛᱩᱢ? ᱧᱩᱛᱩᱢ ᱫᱚ ᱢᱚᱝᱜᱚᱞ ᱢᱩᱨᱢᱩ, ᱟᱡᱚᱫᱤᱭᱟᱹ ᱵᱩᱨᱩ, ᱵᱟᱸᱫᱷᱜᱷᱩᱴᱩ ᱟᱹᱛᱩ᱾ ᱥᱟᱨᱦᱟᱣ᱾ ᱱᱤᱛᱚᱜ ᱵᱚᱱ ᱪᱟᱞᱟᱜᱼᱟ ᱟᱭᱳ ᱛᱟᱠᱚ ᱴᱷᱮᱱ, ᱟᱭᱳ ᱛᱟᱠᱚ ᱪᱮᱫ ᱠᱚ ᱨᱚᱲᱫᱟ, ᱩᱱᱠᱩ ᱠᱚ ᱴᱷᱮᱱ ᱠᱟᱹᱴᱤᱡ ᱠᱩᱞᱤ᱾ ᱟᱪᱪᱷᱟ, ᱟᱪᱪᱷᱟ, ᱟᱭᱳ ᱛᱟᱠᱚ, ᱟᱢᱟᱜ ᱩᱯᱨᱩᱢ ᱞᱟᱹᱭ ᱢᱮ᱾ ᱤᱧᱟᱹᱜ ᱩᱯᱨᱩᱢ? ᱪᱮᱫ ᱧᱩᱛᱩᱢ ᱛᱟᱢ? ᱤᱧᱟᱹᱜ ᱥᱩᱠᱩᱨᱢᱩᱱᱤ ᱴᱩᱰᱩ᱾ ᱟᱹᱛᱩ? ᱟᱹᱛᱩ ᱵᱟᱲᱣᱟᱡᱟᱨᱟ᱾ ᱟᱪᱪᱷᱟ, ᱱᱚᱰᱮ ᱡᱟᱦᱟᱸ ᱞᱟᱹᱜᱤᱫ ᱯᱮ ᱡᱟᱨᱣᱟ ᱟᱠᱟᱫ ᱯᱮᱭᱟ ᱠᱚ, ᱪᱮᱫ ᱵᱮᱯᱟᱨ ᱛᱮᱠᱚ ᱡᱟᱨᱣᱟ ᱫᱚᱠᱚ ᱡᱟᱨᱣᱟ ᱟᱠᱟᱫ ᱞᱮᱭᱟ ᱚᱱᱟ ᱡᱷᱚᱨᱱᱟ ᱱᱤᱭᱮ ᱛᱮᱜᱮ᱾ ᱵᱟᱢᱱᱤ ᱡᱷᱚᱨᱱᱟ? ᱦᱮᱸ, ᱵᱟᱢᱱᱤ ᱡᱷᱚᱨᱱᱟ᱾ ᱟᱫᱚ ᱱᱚᱰᱮ ᱚᱠᱚᱭ ᱥᱮᱴᱮᱨ ᱮ ᱛᱟᱦᱮᱸ ᱠᱟᱱᱟ? ᱚᱠᱚᱭ, ᱩᱱᱠᱩ ᱯᱷᱚᱨᱮᱥᱴᱟᱨ ᱜᱮ᱾ ᱟᱪᱪᱷᱟ, ᱟᱫᱚ ᱪᱮᱫ ᱠᱚ ᱢᱮᱛᱟ ᱯᱮ ᱠᱟᱱᱟ ᱦᱮᱡ ᱠᱟᱛᱮ? ᱪᱮᱫ ᱠᱚ ᱢᱤᱴᱤᱝ ᱠᱮᱫᱟ? ᱚᱱᱮ ᱚᱱᱟ ᱜᱮ ᱢᱮᱱᱮᱫ ᱜᱮ ᱠᱚ ᱡᱷᱤᱡ ᱟᱞᱮ, ᱟᱞᱮ ᱫᱚᱞᱮ ᱢᱮᱱ ᱛᱤᱦᱤᱧ ᱢᱮᱱᱫᱚ 29 ᱱᱚᱵᱷᱮᱢᱵᱚᱨ 2021 ᱥᱳᱢᱵᱟᱨ ᱛᱤᱸᱜᱩ ᱛᱟᱦᱮᱸ ᱠᱟᱱ ᱢᱤᱫ ᱢᱚᱴᱚᱨᱥᱟᱭᱠᱮᱞ ᱟᱪᱠᱟ ᱜᱮ ᱢᱤᱫᱴᱮᱱ ᱵᱟᱥ ᱦᱮᱡ ᱠᱟᱛᱮ ᱛᱟᱭᱚᱢ ᱥᱮᱱ ᱠᱷᱚᱱᱮ ᱛᱟᱹᱠᱤᱡ ᱯᱟᱹᱥᱤᱨ ᱠᱮᱫᱟ ᱢᱮᱱᱛᱮ ᱵᱟᱰᱟᱭ ᱟᱠᱟᱱᱟ᱾ ᱚᱱᱟ ᱢᱚᱴᱚᱨᱥᱟᱭᱠᱮᱞ ᱨᱮ ᱨᱟᱡᱮᱥ ᱢᱩᱨᱢᱩ ᱟᱨ ᱵᱤᱯᱞᱚᱵ ᱢᱩᱨᱢᱩ ᱧᱩᱛᱩᱢᱟᱱ ᱵᱟᱨ ᱦᱚᱲ ᱫᱮᱡ ᱠᱤᱱ ᱛᱟᱦᱮᱸ ᱠᱟᱱᱟ᱾ ᱩᱱᱠᱤᱱ ᱢᱩᱫᱽᱨᱮ ᱵᱤᱯᱞᱚᱵ ᱢᱩᱨᱢᱩ ᱥᱟᱢᱟᱝ ᱥᱮᱫ ᱨᱮ ᱛᱟᱦᱮᱸ ᱠᱟᱱ ᱠᱟᱠᱷᱱᱟᱜ ᱛᱮ ᱛᱷᱚᱲᱟ ᱧᱚᱜ ᱜᱮ ᱡᱚᱥ ᱟᱠᱟᱱ ᱨᱮᱦᱚᱸ, ᱛᱟᱭᱚᱢ ᱨᱮ ᱡᱟᱦᱟᱸᱭ ᱫᱩᱲᱩᱵ ᱟᱠᱟᱱ ᱛᱟᱦᱮᱸᱫ, ᱢᱮᱱᱫᱚ ᱨᱟᱡᱮᱥ ᱢᱩᱨᱢᱩ, ᱩᱱᱤ ᱫᱚ ᱵᱟᱹᱲᱛᱤ ᱠᱟᱭ ᱛᱮᱜᱮ ᱟᱜᱷᱟᱛ ᱮ ᱧᱟᱢ ᱟᱠᱟᱫᱼᱟ ᱢᱮᱱᱛᱮ ᱵᱟᱰᱟᱭ ᱟᱠᱟᱱᱟ᱾ ᱱᱤᱛ ᱫᱚ ᱩᱱᱠᱤᱱ ᱵᱟᱱᱟ ᱦᱚᱲ ᱜᱮ ᱵᱩᱞᱵᱩᱞ ᱪᱚᱱᱰᱤ ᱦᱟᱥᱯᱟᱛᱟᱞ ᱨᱮ ᱵᱷᱚᱨᱛᱤ ᱢᱮᱱᱟᱜ ᱠᱤᱱᱟ᱾ ᱱᱩᱠᱤᱱ ᱫᱚ ᱩᱱᱟᱹᱞ ᱟᱛᱳ ᱨᱮᱱ ᱠᱟᱱᱟ ᱠᱤᱱ ᱢᱮᱱᱛᱮ ᱵᱟᱰᱟᱭ ᱟᱠᱟᱱᱟ᱾ ᱜᱷᱚᱴᱱᱟ ᱫᱚ ᱜᱷᱚᱴᱟᱣ ᱟᱠᱟᱱᱟ ᱢᱟᱞᱫᱟ ᱡᱮᱞᱟ ᱨᱮᱱᱟᱜ ᱦᱚᱵᱤᱯᱩᱨ ᱛᱷᱟᱱᱟ ᱨᱮᱭᱟᱜ ᱫᱚᱠᱠᱷᱤᱱ ᱨᱮ ᱨᱟᱭᱤᱥ ᱢᱤᱞ ᱧᱩᱛᱩᱢᱟᱱ ᱢᱤᱫ ᱡᱟᱭᱜᱟ ᱨᱮ, ᱡᱟᱦᱟᱸ ᱨᱮᱫᱚ ᱦᱟᱹᱴᱤᱭᱟᱹ ᱦᱩᱭᱩᱜ ᱠᱟᱱ ᱛᱟᱦᱮᱸᱫᱼᱟ᱾ ᱚᱠᱛᱚ ᱮᱱᱠᱟ ᱥᱮᱛᱟᱜ 9 ᱵᱟᱡᱮ ᱠᱚᱛᱮ᱾ ᱵᱤᱥᱮᱥ ᱥᱩᱛᱨᱚ ᱠᱷᱚᱱᱟᱜ ᱟᱨᱦᱚᱸ ᱵᱟᱰᱟᱭ ᱟᱠᱟᱱᱟ ᱡᱮ ᱵᱟᱥ ᱟᱨ ᱢᱚᱴᱚᱨᱥᱟᱭᱠᱮᱞ ᱵᱟᱱᱟᱨ ᱜᱮ ᱱᱤᱛ ᱫᱚ ᱦᱚᱵᱤᱯᱩᱨ ᱛᱷᱟᱱᱟ ᱨᱮ ᱯᱩᱞᱤᱥᱟᱜ ᱦᱮᱯᱟᱡᱚᱛ ᱨᱮ ᱢᱮᱱᱟᱜᱼᱟ᱾ ᱜᱟᱯᱟ ᱢᱮᱱᱫᱚ 30 ᱱᱚᱵᱷᱮᱢᱵᱚᱨ ᱥᱮᱛᱟᱜ 10 ᱵᱟᱡᱮ ᱱᱚᱣᱟ ᱵᱮᱯᱟᱨ ᱛᱮ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱠᱚ ᱟᱛᱮ ᱛᱷᱟᱱᱟ ᱨᱮ ᱢᱤᱫ ᱜᱟᱞᱢᱟᱨᱟᱣ ᱦᱩᱭᱩᱜᱼᱟ ᱢᱮᱱᱛᱮ ᱦᱚᱸ ᱵᱟᱰᱟᱭ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱥᱱᱩᱯᱩᱨ ᱢᱩᱞᱩᱠ ᱠᱩᱢᱩᱴᱟᱜ ᱠᱩᱨᱩᱢᱩᱴᱩ ᱛᱮ ᱥᱟᱢᱟᱡᱤᱠ ᱥᱚᱪᱮᱛᱚᱱᱚᱛᱟᱢᱩᱞᱚᱠ ᱡᱟᱦᱟᱸ ᱜᱟᱯᱟᱞᱢᱟᱨᱟᱣ ᱱᱮᱰᱟ ᱦᱩᱭ ᱞᱮᱱᱟ, ᱚᱱᱟ ᱫᱚ 28 ᱱᱚᱵᱷᱮᱢᱵᱚᱨ 2021 ᱢᱟᱹᱦᱤᱛ ᱨᱚᱵᱤᱵᱟᱨ ᱦᱤᱞᱳᱜ ᱵᱮᱱᱟᱪᱟᱯᱲᱟ ᱯᱨᱟᱭᱢᱟᱨᱤ ᱥᱠᱩᱞ ᱨᱮ ᱢᱟᱱᱚᱛᱟᱱ ᱢᱟᱫᱷᱚᱵ ᱥᱚᱨᱮᱱ ᱜᱚᱢᱠᱮᱭᱟᱜ ᱥᱚᱵᱷᱟᱯᱚᱛᱤᱛᱛᱚ ᱨᱮ ᱥᱟᱹᱦᱤ ᱡᱩᱦᱤᱭᱮᱱᱟ᱾ ᱱᱚᱣᱟ ᱜᱟᱯᱟᱞᱢᱟᱨᱟᱣ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱥᱮᱢ ᱢᱟᱱᱰᱤ ᱜᱚᱢᱠᱮ, ᱵᱟᱸᱠᱩᱲᱟ ᱡᱮᱞᱟ ᱡᱚᱜᱽ ᱯᱟᱨᱜᱟᱱᱟ, ᱵᱤᱯᱞᱚᱵ ᱥᱚᱨᱮᱱ ᱜᱚᱢᱠᱮ, ᱵᱟᱸᱠᱩᱲᱟ ᱡᱮᱞᱟ ᱜᱚᱸᱰᱮᱛ, ᱵᱤᱢᱚᱞ ᱦᱟᱸᱥᱫᱟ, ᱛᱚᱞᱞᱟᱴ ᱡᱚᱜᱽ ᱜᱚᱸᱰᱮᱛ, ᱢᱟᱪᱮᱛ ᱨᱟᱡᱮᱱᱫᱨᱚ ᱢᱩᱨᱢᱩ, ᱛᱚᱞᱞᱟᱴ ᱥᱩᱥᱟᱹᱨᱤᱭᱟᱹ, ᱢᱩᱞᱩᱠ ᱯᱟᱨᱜᱟᱱᱟ ᱵᱟᱵᱟ ᱢᱟᱱᱚᱛᱟᱱ ᱢᱟᱫᱷᱚᱵ ᱥᱚᱨᱮᱱ ᱜᱚᱢᱠᱮ, ᱢᱟᱪᱮᱛᱟᱹᱱᱤ ᱨᱤᱞᱟᱹᱢᱟᱞᱟ ᱢᱩᱨᱢᱩ, ᱢᱩᱞᱩᱠ ᱥᱩᱥᱟᱹᱨᱤᱭᱟᱹ, ᱥᱩᱱᱤᱞ ᱠᱤᱥᱠᱩ, ᱢᱩᱞᱩᱠ ᱯᱟᱨᱟᱱᱤᱠ, ᱢᱩᱞᱩᱠ ᱡᱚᱜᱽ ᱜᱚᱸᱰᱮᱛ ᱰᱟᱠᱛᱟᱨ ᱠᱷᱩᱫᱤᱨᱟᱢ ᱦᱮᱢᱵᱽᱨᱚᱢ, ᱢᱟᱱᱚᱛᱟᱱ ᱜᱳᱨᱟᱪᱟᱸᱫᱽ ᱢᱟᱱᱰᱤ, ᱢᱩᱞᱩᱠ ᱡᱚᱜᱽ ᱯᱟᱨᱜᱟᱱᱟ, ᱟᱨᱦᱚᱸ ᱢᱩᱞᱩᱠ ᱠᱩᱢᱩᱴ ᱨᱮᱱ ᱠᱟᱹᱢᱤᱭᱟᱹ ᱟᱨ ᱥᱟᱯᱟᱵᱛᱤ ᱠᱚ᱾ ᱵᱮᱞᱥᱩᱨᱤᱭᱟᱹ ᱯᱤᱲ ᱯᱟᱨᱜᱟᱱᱟ ᱜᱳᱯᱟᱞ ᱢᱩᱨᱢᱩ, ᱚᱡᱳᱫᱽᱫᱷᱟ ᱯᱤᱲ ᱯᱟᱨᱜᱟᱱᱟ ᱵᱟᱫᱚᱞ ᱦᱮᱢᱵᱽᱨᱚᱢ ᱥᱟᱶᱛᱮ ᱟᱛᱳ ᱢᱟᱹᱡᱷᱤ ᱢᱟᱯᱟᱡᱤ, ᱢᱟᱹᱡᱷᱤ ᱦᱚᱯᱚᱱ, ᱡᱩᱣᱟᱹᱱ ᱵᱚᱭᱦᱟ ᱠᱚ᱾ ᱥᱚᱵᱷᱟ ᱪᱟᱪᱞᱟᱣ ᱨᱮ ᱪᱚᱱᱫᱚᱱ ᱢᱩᱨᱢᱩ, ᱵᱟᱸᱠᱩᱲᱟ ᱡᱮᱞᱟ ᱜᱚᱸᱰᱮᱛ ᱵᱤᱯᱞᱚᱵ ᱥᱚᱨᱮᱱ ᱜᱚᱢᱠᱮ ᱞᱟᱹᱭ ᱛᱚᱨᱟ ᱠᱮᱫᱟᱭ, ᱟᱛᱳ ᱴᱚᱞᱟ ᱨᱮᱱᱟᱜ ᱠᱷᱟᱢᱠᱷᱩᱱᱴᱤ ᱠᱮᱴᱮᱡ ᱫᱚᱨᱠᱟᱨ ᱠᱟᱱᱟ᱾ ᱟᱨᱛᱷᱚ ᱥᱟᱢᱟᱡᱤᱠ ᱚᱵᱚᱥᱛᱷᱟ ᱨᱮᱱᱟᱜ ᱠᱟᱛᱷᱟ ᱵᱩᱴᱟᱹ ᱵᱩᱴᱟᱹ ᱥᱟᱹᱦᱤᱡ ᱞᱟᱹᱭ ᱥᱚᱫᱚᱨ ᱠᱮᱫᱟᱭ᱾ ᱟᱛᱳ ᱴᱚᱞᱟ ᱨᱮ ᱡᱟᱦᱟᱸ ᱟᱱᱟᱴ ᱮᱴᱠᱮᱴᱚᱬᱮ ᱠᱚ ᱥᱤᱨᱡᱟᱹᱣ ᱟᱠᱟᱱᱟ, ᱚᱱᱟ ᱠᱚ ᱟᱱᱟᱴ ᱥᱚᱞᱦᱮ ᱨᱮᱱᱟᱜ ᱯᱚᱱᱛᱷᱟ ᱠᱷᱚᱸᱫᱽᱨᱚᱱ ᱦᱩᱭᱩᱜᱼᱟ᱾ ᱱᱚᱝᱠᱟ ᱜᱮ ᱱᱟᱯᱟᱭ ᱱᱟᱯᱟᱭ ᱫᱤᱥ ᱦᱩᱫᱤᱥ ᱠᱟᱛᱷᱟ ᱠᱚᱠᱤᱱ ᱜᱟᱜ ᱜᱟᱵᱟᱱ ᱠᱮᱫᱟ᱾ ᱡᱩᱣᱟᱹᱱ ᱠᱚ ᱥᱟᱶᱛᱟ ᱠᱟᱹᱢᱤ ᱞᱟᱹᱜᱤᱫ ᱡᱟᱦᱟᱸ ᱟᱵᱮᱜᱽ ᱧᱮᱞᱚᱜᱚᱜ ᱠᱟᱱᱟ, ᱚᱱᱟ ᱦᱚᱸ ᱥᱚᱢᱢᱟᱱ ᱠᱤᱱ ᱮᱢ ᱟᱠᱟᱫᱟ᱾ ᱟᱨ ᱡᱩᱣᱟᱹᱱ ᱠᱚᱣᱟᱜ ᱟᱵᱮᱜᱽ ᱠᱚᱱᱴᱨᱳᱞ ᱨᱮᱱᱟᱜ ᱠᱟᱛᱷᱟ ᱦᱚᱸᱠᱤᱱ ᱢᱮᱱ ᱛᱚᱨᱟ ᱠᱮᱫᱟ᱾ ᱱᱚᱣᱟ ᱞᱟᱹᱭ ᱠᱟᱛᱮ ᱠᱤᱱ ᱢᱩᱪᱟᱹᱫ ᱠᱮᱫᱟ, ᱥᱮᱫᱟᱭ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱟᱹᱱ ᱵᱚᱱ ᱫᱚᱦᱚᱭᱟ, ᱡᱚᱛᱚ ᱦᱚᱲ ᱞᱟᱹᱜᱤᱫ ᱜᱮᱵᱚᱱ ᱠᱟᱹᱢᱤᱭᱟ, ᱢᱤᱫ ᱚᱲᱟᱜ ᱦᱚᱲ ᱞᱮᱠᱟ ᱵᱚᱱ ᱛᱟᱦᱮᱱᱟ᱾ ᱥᱟᱶᱛᱟ ᱠᱟᱹᱢᱤ ᱪᱟᱪᱞᱟᱣ ᱞᱟᱹᱜᱤᱫ ᱡᱩᱣᱟᱹᱱ ᱠᱚ ᱟᱛᱮ ᱡᱩᱣᱟᱹᱱ ᱢᱚᱦᱚᱞ ᱮᱰᱦᱚᱠ ᱠᱚᱢᱤᱴᱤ ᱛᱮᱭᱟᱨ ᱦᱩᱭ ᱮᱱᱟ᱾ ᱵᱤᱥᱱᱩᱯᱩᱨ ᱢᱩᱞᱩᱠ ᱡᱩᱣᱟᱹᱱ ᱢᱚᱦᱚᱞ 13 ᱡᱚᱱ ᱟᱛᱮ ᱮᱰᱦᱚᱠ ᱠᱚᱢᱤᱴᱤ ᱛᱮᱭᱟᱨ ᱮᱱᱟ᱾ ᱩᱱᱠᱩ ᱫᱚ ᱥᱩᱛᱨᱮᱛ ᱢᱚᱫᱚᱱ ᱢᱩᱨᱢᱩ, ᱡᱚᱜᱽ ᱥᱩᱛᱨᱮᱛ ᱵᱟᱯᱤ ᱠᱤᱥᱠᱩ, ᱯᱟᱨᱥᱮᱛ ᱵᱚᱱᱚᱢᱟᱞᱤ ᱥᱚᱨᱮᱱ, ᱡᱚᱜᱽ ᱯᱟᱨᱥᱮᱛ ᱵᱤᱱᱚᱭ ᱦᱮᱢᱵᱽᱨᱚᱢ, ᱡᱚᱜᱽ ᱥᱩᱛᱨᱮᱛ ᱨᱚᱵᱤ ᱵᱷᱟᱫᱩᱞᱤ, ᱡᱚᱜᱽ ᱯᱟᱨᱥᱮᱛ ᱡᱚᱛᱤᱱ ᱦᱮᱢᱵᱽᱨᱚᱢ, ᱠᱟᱹᱣᱰᱤ ᱞᱮᱠᱷᱟᱭᱤᱡ ᱫᱷᱚᱨᱚᱢ ᱴᱩᱰᱩ, ᱥᱚᱦᱚ ᱠᱟᱹᱣᱰᱤ ᱞᱮᱠᱷᱟᱭᱤᱡ ᱱᱚᱵᱚ ᱠᱩᱢᱟᱨ ᱦᱟᱸᱥᱫᱟ, ᱜᱚᱸᱰᱮᱛ ᱫᱷᱚᱱᱩ ᱢᱩᱨᱢᱩ, ᱡᱚᱜᱽ ᱜᱚᱸᱰᱮᱛ ᱵᱳᱭᱫᱚᱱᱟᱛᱷ ᱢᱩᱨᱢᱩ, ᱠᱷᱟᱛᱟ ᱥᱟᱨᱟᱭᱤᱡ ᱵᱟᱫᱚᱞ ᱢᱩᱨᱢᱩ, ᱯᱟᱨᱟᱱᱤᱠ ᱫᱮᱵᱩ ᱢᱩᱨᱢᱩ, ᱡᱚᱜᱽ ᱯᱟᱨᱟᱱᱤᱠ ᱵᱟᱯᱤ ᱢᱟᱱᱰᱤ᱾ ᱵᱟᱸᱠᱩᱲᱟ ᱡᱮᱞᱟ ᱨᱮᱱᱟᱜ ᱵᱤᱥᱱᱩᱯᱩᱨ ᱥᱩᱨ ᱵᱮᱱᱟᱪᱟᱯᱲᱟ ᱠᱷᱚᱱ ᱥᱟᱹᱜᱩᱱ ᱠᱷᱚᱵᱚᱨᱤᱭᱟᱹ ᱪᱚᱱᱫᱚᱱ ᱢᱩᱨᱢᱩ᱾ ᱪᱮᱛᱟᱱ ᱨᱮᱱᱟᱜ ᱪᱟᱛᱚᱢ ᱡᱟᱦᱟᱸ ᱵᱚᱱ ᱫᱟᱞᱚᱵ ᱟᱠᱟᱫᱟ, ᱚᱱᱟ ᱫᱚ ᱛᱟᱦᱮᱱ ᱛᱟᱵᱚᱱᱟ᱾ ᱩᱭᱦᱟᱹᱨ ᱵᱷᱟᱵᱽᱱᱟ ᱫᱚ ᱱᱚᱰᱮ ᱜᱮ ᱞᱟᱹᱠᱛᱤ ᱠᱟᱱᱟ᱾ ᱛᱤᱨᱮ ᱱᱚᱣᱟ, ᱛᱤᱥ ᱱᱚᱣᱟ ᱵᱤᱥᱱᱩᱯᱩᱨ ᱢᱩᱞᱩᱠ ᱡᱷᱚᱛᱚ ᱯᱤᱲ ᱵᱮᱨᱮᱫᱚᱜᱼᱟ, ᱛᱤᱥ ᱚᱱᱟ ᱠᱷᱩᱱᱴᱤ ᱠᱚ, ᱠᱷᱟᱢ ᱠᱷᱩᱱᱴᱤ ᱡᱟᱦᱟᱸ ᱚᱛ ᱟᱨ ᱪᱚᱴ ᱨᱮᱱᱟᱜ ᱡᱟᱦᱟᱸ ᱥᱚᱝᱡᱳᱜᱽ ᱮ ᱨᱚᱠᱠᱷᱟᱭᱮᱫᱟ, ᱚᱱᱟ ᱡᱚᱛᱚ ᱠᱷᱚᱱ ᱵᱟᱵᱚᱱ ᱠᱮᱴᱮᱡ ᱫᱟᱲᱮᱭᱟᱜᱼᱟ, ᱚᱱᱟ ᱡᱷᱚᱛᱚ ᱠᱷᱩᱱᱴᱤ ᱵᱷᱟᱜᱮ ᱞᱮᱠᱟ ᱡᱚᱛᱚ ᱠᱷᱚᱱ ᱵᱟᱵᱚᱱ ᱵᱤᱫ ᱫᱟᱲᱮᱭᱟᱜᱼᱟ, ᱩᱱᱫᱚ ᱚᱱᱟ ᱞᱟᱦᱟ ᱫᱚ ᱱᱚᱣᱟ ᱢᱩᱞᱩᱠ ᱫᱚ ᱠᱟᱹᱢᱤ ᱠᱚᱭ ᱥᱟᱵᱟ, ᱠᱟᱹᱢᱤ ᱠᱚ ᱪᱮᱥᱴᱟᱭᱟᱭ, ᱢᱮᱱᱠᱷᱟᱱ ᱚᱱᱠᱟ ᱦᱚᱭ ᱵᱷᱟᱱᱰᱚ ᱢᱟ ᱛᱟᱦᱮᱱ ᱜᱮᱭᱟ᱾ ᱛᱟᱦᱞᱮ ᱦᱚᱭ ᱵᱷᱟᱱᱰᱚ ᱛᱮ ᱚᱱᱟ ᱥᱚᱵ ᱥᱚᱢᱚᱭ ᱜᱮ ᱫᱩᱞᱩᱜᱼᱟ᱾ ᱚᱱᱟᱛᱮ ᱤᱧ ᱫᱚ ᱯᱳᱭᱞᱳ ᱨᱮᱜᱤᱧ ᱞᱟᱹᱭᱟ, ᱟᱨ ᱯᱤᱲ ᱛᱮᱭᱟᱨ ᱟᱠᱟᱱᱟ ᱟᱛᱳ ᱠᱷᱚᱱ, ᱛᱟᱦᱞᱮ ᱟᱵᱚ ᱟᱛᱳ ᱟᱛᱳ ᱵᱚᱱ ᱡᱩᱢᱤᱫᱚᱜᱼᱟ, ᱟᱵᱚᱣᱟᱜ ᱟᱛᱳ ᱵᱚᱱ ᱛᱚᱞ ᱠᱮᱴᱮᱡᱟ᱾ ᱡᱟᱦᱟᱸ ᱚᱛ ᱡᱩᱫᱤ ᱵᱚᱱ ᱵᱷᱟᱜᱮ ᱞᱮᱠᱟ, ᱢᱤᱫᱴᱟᱝ ᱚᱲᱟᱜ ᱨᱮᱱᱟᱜ ᱚᱛ ᱡᱩᱫᱤ ᱵᱷᱟᱜᱮ ᱞᱮᱠᱟ ᱵᱚᱱ ᱨᱟᱠᱟᱵᱟ, ᱪᱚᱴ ᱥᱮᱫ ᱫᱚ ᱡᱟᱦᱟᱸ ᱞᱮᱠᱟ ᱜᱮ ᱛᱟᱦᱮᱸ ᱦᱚᱪᱚ, ᱡᱟᱦᱟᱸ ᱛᱤᱱᱟᱹᱜ ᱱᱚᱲᱵᱚᱲ ᱜᱮ᱾ ᱡᱮ ᱱᱩᱱ ᱫᱤᱱ ᱯᱚᱨᱡᱚᱱᱛᱚ 4 ᱪᱟᱸᱫᱳ ᱱᱤᱛᱚᱜ ᱱᱤᱭᱟᱹ ᱥᱟᱶᱛᱮ ᱦᱚᱭᱛᱳ ᱡᱩᱠᱛᱚ ᱢᱮᱱᱟᱜ ᱠᱟᱫᱤᱧᱟ, ᱱᱤᱝᱠᱟᱹ ᱵᱷᱟᱵᱛᱮ ᱟᱵᱚᱣᱟᱜ ᱥᱟᱱᱛᱟᱲ ᱵᱟᱝ ᱫᱚ ᱱᱤᱝᱠᱟᱹᱱ ᱜᱮᱛᱟ ᱵᱚᱱᱟ, ᱥᱚᱝᱜᱚᱴᱷᱚᱱ ᱵᱟᱝ ᱫᱚ ᱱᱤᱝᱠᱟᱹᱱ ᱜᱮᱛᱟ ᱵᱚᱱᱟ, ᱡᱮᱞᱟ ᱠᱷᱚᱱᱟᱜ ᱢᱟᱱᱮ ᱯᱟᱨᱴᱤᱠᱩᱞᱟᱨ ᱢᱤᱫᱴᱟᱝ ᱡᱟᱦᱟᱸ ᱱᱤᱨᱫᱮᱥ ᱡᱮ ᱱᱤᱭᱟᱹ ᱫᱚ ᱠᱚᱨᱟᱣ ᱛᱮᱜᱮ, ᱯᱚᱱᱚᱛ ᱥᱮ ᱫᱤᱥᱚᱢ ᱠᱷᱚᱱᱟᱜ ᱱᱤᱨᱫᱮᱥ ᱮᱢ ᱫᱚᱨᱠᱟᱨᱚᱜ ᱠᱟᱱᱟ, ᱢᱩᱞᱩᱠ ᱨᱮ, ᱢᱩᱞᱩᱠ ᱠᱷᱚᱱᱟᱜ ᱥᱮ ᱯᱤᱲ ᱨᱮ ᱱᱤᱭᱟᱹ ᱵᱟᱨᱛᱟ ᱢᱮᱥᱮᱡᱽ ᱮᱢ ᱞᱟᱹᱜᱤᱫ ᱞᱟᱹᱭ ᱞᱟᱹᱜᱤᱫ ᱫᱚ ᱥᱮ ᱱᱤᱝᱠᱟᱹ ᱦᱳᱣᱟᱴᱥᱚᱯ ᱥᱮ ᱤᱱᱠᱟᱹ ᱢᱟᱫᱽᱫᱷᱚᱢ ᱛᱮ ᱡᱮ ᱱᱤᱭᱟᱹ ᱠᱚ ᱠᱟᱹᱢᱤ ᱫᱚ, ᱱᱤᱭᱟᱹ ᱠᱚ ᱠᱟᱹᱢᱤ ᱢᱟᱫᱽᱫᱷᱚᱢ ᱛᱮ ᱟᱵᱚᱣᱟᱜ ᱥᱚᱢᱟᱡᱽ ᱨᱮᱱᱟᱜ ᱱᱤᱭᱟᱹ ᱠᱟᱹᱢᱤ ᱫᱚ ᱠᱚᱨᱟᱣ ᱤᱫᱤ ᱞᱟᱹᱠᱛᱤ ᱠᱟᱱᱟ᱾ ᱮᱵᱚᱝ 1 ᱥᱮ 2 ᱢᱟᱥ ᱯᱚᱨᱮ ᱱᱤᱭᱟᱹ ᱟᱭᱟᱜ ᱠᱷᱚᱵᱽᱨᱟ ᱠᱷᱚᱵᱽᱨᱤ ᱥᱚᱢᱯᱩᱨᱱᱚ ᱵᱷᱟᱵᱽᱛᱮ ᱠᱷᱟᱛᱟ ᱠᱚᱞᱚᱢ ᱵᱷᱟᱵᱽᱛᱮ ᱱᱤᱭᱟᱹ ᱫᱚ ᱟᱡ ᱠᱷᱚᱵᱚᱨ ᱦᱟᱛᱟᱣ ᱞᱟᱹᱠᱛᱤ ᱠᱟᱱ ᱛᱟᱭᱟ ᱡᱮ ᱤᱧᱟᱹᱜ ᱢᱩᱞᱩᱠ ᱛᱤᱱᱟᱹᱜ ᱮ ᱠᱟᱹᱢᱤ ᱠᱮᱫᱟ, ᱠᱷᱟᱛᱟ ᱠᱚᱞᱚᱢ ᱨᱮᱠᱚᱨᱰ ᱚᱠᱟ ᱟᱛᱳ ᱨᱮ ᱪᱮᱫ ᱠᱚᱢ ᱠᱚᱨᱟᱣ ᱠᱟᱫᱟ, ᱱᱤᱝᱠᱟ ᱵᱷᱟᱵᱽᱛᱮ ᱠᱚᱨᱟᱣ ᱦᱩᱭᱩᱜᱼᱟ, ᱛᱚᱵᱮ ᱡᱮ ᱞᱟᱦᱟᱜᱼᱟ, ᱵᱟᱠᱷᱟᱱ ᱫᱚ ᱠᱳᱱᱳ ᱫᱤᱱ ᱵᱟᱝ ᱞᱟᱦᱟᱜᱼᱟ᱾ ᱠᱟᱨᱚᱱ ᱢᱚᱪᱟᱛᱮ ᱱᱚᱰᱮ ᱵᱚᱲᱚ ᱵᱚᱲᱚ ᱠᱟᱛᱷᱟ, ᱢᱩᱠᱷᱚᱨᱳᱪᱚᱠ ᱵᱷᱟᱥᱚᱱᱤᱧ ᱢᱮᱱ ᱠᱮᱫᱟᱹᱧ, ᱦᱟᱸᱰᱮ ᱰᱮᱯᱩᱴᱮᱥᱚᱱ ᱮᱢ ᱦᱩᱭᱱᱟ, ᱱᱚᱰᱮ ᱠᱚᱨᱟᱣ ᱦᱩᱭᱱᱟ, ᱤᱱᱠᱟᱹ ᱫᱚ ᱠᱳᱱᱳ ᱫᱤᱱ ᱵᱟᱝ ᱞᱟᱦᱟ ᱫᱟᱲᱮᱭᱟᱜᱼᱟ ᱱᱤᱛᱚᱜ ᱫᱚ᱾ ᱠᱟᱨᱚᱱ ᱱᱤᱛᱚᱜ ᱦᱩᱭᱩᱜ ᱠᱟᱱᱟ ᱠᱟᱜᱚᱡᱽ ᱠᱚᱞᱚᱢ ᱨᱮᱱᱟᱜ ᱫᱤᱱ ᱦᱮᱡ ᱠᱟᱱᱟ, ᱤᱱᱠᱟᱹ ᱵᱷᱟᱵᱽᱛᱮ ᱧᱮᱞ ᱦᱩᱭᱩᱜᱼᱟ᱾ ᱡᱮᱢᱚᱱ ᱱᱤᱭᱟᱹ ᱟᱵᱚᱭᱤᱡ ᱢᱟᱥᱴᱟᱨ ᱢᱟᱪᱮᱫ ᱜᱚᱢᱠᱮ ᱞᱟᱹᱭ ᱠᱮᱫᱟ, ᱢᱤᱫᱴᱟᱝ ᱠᱞᱟᱵᱽ ᱢᱚᱴᱟᱢᱩᱴᱤ ᱚᱸᱰᱮ ᱧᱟᱢ ᱠᱚᱨᱛᱮ ᱜᱮᱞᱮ ᱢᱤᱫᱴᱟᱝ ᱚᱰᱤᱴ ᱠᱚᱨᱟᱣ ᱨᱮᱱᱟᱜ ᱫᱚᱨᱠᱟᱨ ᱢᱮᱱᱟᱜᱼᱟ᱾ ᱱᱤᱭᱟᱹ ᱦᱚᱸ ᱟᱵᱚ ᱱᱤᱡᱮᱨᱟᱜ ᱚᱰᱤᱴ ᱨᱮᱱᱟᱜ ᱠᱚᱨᱟᱣ ᱫᱚᱨᱠᱟᱨ ᱢᱮᱱᱟᱜ ᱛᱟᱭᱟ᱾ ᱢᱩᱞᱩᱠ ᱠᱤᱝᱵᱟ ᱛᱚᱞᱞᱟᱴ ᱮ ᱧᱮᱞᱟ ᱡᱮ ᱟᱯᱮᱭᱟᱜ ᱠᱟᱹᱢᱤ ᱪᱮᱫ ᱪᱮᱫ ᱠᱷᱟᱛᱟ ᱠᱚᱞᱚᱢ ᱯᱮ ᱠᱚᱨᱟᱣ ᱠᱟᱫᱟ, ᱛᱤᱱ ᱫᱤᱱ ᱯᱮ ᱥᱟᱸᱜᱷᱟᱨ ᱠᱟᱫᱟ, ᱚᱠᱚᱭ ᱠᱚᱯᱮ ᱚᱸᱰᱮ ᱯᱮ ᱫᱩᱯᱩᱵ ᱯᱮ ᱛᱟᱦᱮᱸ ᱞᱮᱱᱟ, ᱥᱤᱜᱽᱱᱮᱪᱟᱨ ᱚᱠᱚᱭ ᱛᱟᱯᱮ, ᱱᱤᱭᱟᱹ ᱧᱮᱞ ᱨᱮᱱᱟᱜ ᱫᱚᱨᱠᱟᱨ ᱞᱟᱹᱠᱛᱤ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾